ᱛᱚ ᱭᱟᱨ ᱜᱟᱛᱮ ᱠᱚ, ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱤᱧ ᱩᱵ ᱠᱚ ᱜᱮᱫᱤᱧ ᱞᱟᱹᱜᱤᱫᱼᱟ᱾ ᱫᱩᱲᱩᱵ ᱟᱠᱟᱱᱟᱹᱧ ᱪᱮᱭᱟᱨ ᱨᱮ, ᱤᱧ ᱟᱫᱚ ᱱᱤᱛᱚᱜ ᱫᱚ ᱩᱵ ᱠᱚ ᱡᱩᱞᱩᱯᱤᱧ ᱞᱟᱹᱜᱤᱫᱼᱟ᱾ ᱟᱫᱚ ᱚᱠᱟ ᱞᱮᱠᱟᱱᱟᱜ ᱪᱷᱟᱸᱴ ᱤᱧ ᱦᱟᱛᱟᱣᱟ, ᱚᱱᱟ ᱧᱮᱞ ᱛᱟᱵᱚᱱ ᱯᱮ ᱦᱟᱸᱜ ᱠᱷᱟᱱ ᱵᱷᱤᱰᱤᱭᱳ ᱢᱩᱪᱟᱹᱫ ᱠᱟᱛᱮ ᱤᱧ ᱫᱮᱠᱷᱟᱣ ᱟᱯᱮ ᱛᱟᱵᱚᱱᱟ᱾ ᱦᱮᱸ, ᱟᱨ ᱟᱢ ᱛᱟᱵᱚᱱ ᱞᱟᱹᱭ ᱢᱮ, ᱤᱧᱟᱹᱜ ᱩᱵ ᱡᱩᱞᱩᱯ ᱪᱮᱫ ᱞᱮᱠᱟ ᱦᱩᱭ ᱟᱠᱟᱱᱟ, ᱠᱩᱥᱤᱭᱟᱜ ᱠᱟᱱᱟᱢ ᱥᱮ ᱵᱟᱝ? ᱱᱚᱛᱮ ᱪᱷᱟᱹᱯᱨᱤ ᱞᱮᱠᱟᱢ ᱧᱮᱞᱚᱜ ᱠᱟᱱᱟ᱾ ᱦᱮᱸ? ᱵᱟᱝ ᱠᱟᱛᱷᱟ ᱵᱟᱠᱷᱟᱡ ᱫᱚ ᱪᱮᱫ? ᱛᱚ ᱜᱟᱛᱮ ᱠᱚ, ᱤᱧᱟᱹᱜ ᱩᱵ ᱡᱩᱞᱩᱯ ᱫᱚ ᱪᱮᱛᱟ ᱪᱷᱟᱹᱯᱨᱤ ᱞᱮᱠᱟᱧ ᱡᱩᱞᱩᱯ ᱦᱮᱡ ᱟᱠᱟᱱᱟ᱾ ᱢᱟ ᱱᱩᱭ ᱪᱮᱫ ᱞᱟᱹᱭᱟ? ᱜᱟᱛᱮ ᱠᱚ, ᱤᱧᱟᱹᱜ ᱧᱩᱛᱩᱢ ᱦᱚᱸ ᱪᱷᱟᱹᱯᱨᱤ ᱞᱤᱥᱴ ᱨᱮ ᱨᱟᱠᱟᱵ ᱟᱠᱟᱱᱟ᱾ ᱛᱚ ᱪᱮᱫ ᱤᱧ ᱞᱟᱹᱭ ᱟᱯᱮᱭᱟ, ᱤᱧ ᱦᱚᱸ ᱪᱷᱟᱹᱯᱨᱤᱧ ᱦᱩᱭ ᱟᱠᱟᱱ ᱛᱟᱵᱚᱱᱟ ᱢᱤᱫᱴᱟᱝ ᱛᱮᱦᱮᱧ ᱠᱷᱚᱱᱟᱜ᱾ ᱤᱧ ᱦᱚᱸ ᱛᱟᱵᱚᱱ ᱪᱷᱟᱹᱯᱨᱤᱭᱟᱜ ᱞᱤᱥᱴ ᱨᱮ ᱧᱩᱛᱩᱢ ᱪᱟᱞᱟᱣ ᱟᱠᱟᱱ ᱛᱤᱧᱟ, ᱦᱮᱸ ᱥᱮ? ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚ ᱚᱲᱟᱜ ᱠᱚᱨᱮ ᱜᱮ ᱢᱤᱱᱟᱹᱧᱟ, ᱚᱲᱟᱜ ᱨᱮᱭᱟᱜ ᱦᱩᱲᱩ ᱜᱮᱢᱮᱨ ᱟᱹᱰᱤ ᱡᱳᱨ ᱮᱦᱚᱵ ᱟᱠᱟᱱᱟ᱾ ᱟᱨ ᱤᱧ ᱫᱚ ᱛᱟᱵᱚᱱ ᱱᱤᱛᱚᱜ ᱤᱧ ᱪᱟᱞᱟᱜ ᱞᱟᱹᱜᱤᱫ ᱩᱵ ᱡᱩᱞᱩᱯ, ᱟᱹᱰᱤ ᱜᱮ ᱡᱷᱟᱹᱞ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱫᱚ ᱩᱵ ᱡᱩᱞᱩᱯ ᱤᱧ ᱪᱟᱞᱟᱜ ᱞᱟᱹᱜᱤᱫ ᱛᱮᱦᱮᱧ ᱫᱚ᱾ ᱟᱨ ᱚᱱᱠᱟ ᱞᱮᱠᱟ ᱫᱚ ᱢᱟᱴᱷ ᱦᱚᱸ ᱟᱹᱰᱤ ᱥᱟᱺᱜᱤᱧ ᱜᱮᱭᱟ, ᱚᱱᱟ ᱫᱚ ᱜᱟᱹᱰᱤ ᱛᱮ ᱦᱩᱲᱩ ᱜᱮᱢᱮᱨ ᱦᱩᱭᱩᱜ ᱠᱟᱱᱟ, ᱤᱱᱟᱹᱛᱮ ᱤᱧ ᱫᱚ ᱵᱟᱹᱧ ᱥᱮᱱ ᱟᱠᱟᱱᱟ᱾ ᱟᱨ ᱩᱵ ᱫᱚᱢᱮ ᱡᱷᱟᱹᱞ ᱟᱠᱟᱱᱟ, ᱵᱮᱥ ᱵᱟᱹᱧ ᱵᱩᱡᱷᱟᱹᱣᱮᱫᱼᱟ, ᱟᱫᱚ ᱤᱱᱟᱹᱛᱮ ᱩᱵ ᱜᱮ ᱟᱜᱮ ᱡᱩᱞᱩᱯ ᱦᱩᱭ ᱞᱮᱱ ᱜᱮ᱾ ᱩᱵ ᱡᱩᱞᱩᱯ ᱤᱧ ᱪᱟᱞᱟᱜ ᱠᱟᱱᱟ, ᱪᱚᱞᱚ ᱥᱮᱞᱩᱱᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱥᱮᱞᱩᱱ ᱨᱮᱭᱟᱜ ᱱᱟᱡᱟᱨᱟ ᱢᱮᱱᱟᱜ ᱟᱠᱟᱫ᱾ ᱦᱚᱞᱟᱱᱚᱜ ᱤᱧ ᱥᱮᱱ ᱞᱮᱱ ᱛᱟᱦᱮᱱᱟ, ᱦᱚᱞᱟ ᱫᱚ ᱢᱟᱱᱮ ᱵᱚᱱᱫᱚ ᱛᱟᱦᱮᱸ ᱠᱟᱱᱟ, ᱵᱟᱭ ᱦᱮᱡ ᱟᱠᱟᱱᱟ ᱩᱱᱤ ᱜᱤᱫᱽᱨᱟᱹ᱾ ᱟᱨ ᱛᱮᱦᱮᱧ ᱫᱚ ᱦᱟᱸᱜ ᱠᱷᱟᱱ ᱥᱮᱞᱩᱱ ᱠᱷᱩᱞᱟᱹᱣ ᱢᱮᱱᱟᱜᱼᱟ ᱯᱟᱞᱮ, ᱛᱮᱦᱮᱧ ᱪᱟᱞᱟᱜ ᱠᱟᱱᱟ, ᱫᱮᱠᱷᱤ ᱪᱮᱫ ᱪᱤᱠᱟᱹᱜ ᱠᱟᱱᱟ, ᱧᱮᱞ ᱩᱫᱩᱜ ᱟᱯᱮ ᱠᱟᱱᱟ ᱱᱟᱜ᱾ ᱪᱚᱞᱚ ᱢᱟ ᱮᱱᱠᱷᱟᱱ ᱱᱤᱛᱚᱜ ᱫᱚ ᱥᱮᱞᱩᱱ ᱵᱚᱱ ᱪᱟᱞᱟᱣ ᱞᱮᱱ ᱜᱮ᱾ ᱛᱚ ᱵᱷᱟᱹᱭ, ᱛᱮᱦᱮᱧ ᱦᱚᱸ ᱫᱚᱠᱟᱱ ᱫᱚ ᱠᱷᱩᱞᱟᱹᱣ ᱟᱠᱟᱫ ᱥᱮ ᱵᱟᱝ ᱵᱟᱹᱧ ᱵᱩᱡᱽ ᱫᱟᱲᱮᱭᱟᱜ ᱠᱟᱱᱟ, ᱥᱩᱨ ᱨᱤᱧ ᱪᱟᱞᱟᱣ ᱞᱮᱱᱠᱷᱟᱱ ᱜᱤᱧ ᱵᱟᱰᱟᱭ ᱧᱟᱢᱟ᱾ ᱪᱚ ᱧᱮᱞ ᱯᱮ ᱱᱟᱜ, ᱪᱟᱞᱟᱜ ᱠᱟᱱᱟ᱾ ᱱᱚᱜᱼᱚᱭ ᱧᱮᱞᱛᱮ ᱦᱮᱡ ᱦᱩᱭ ᱟᱠᱟᱱᱟ ᱩᱵ ᱡᱩᱞᱩᱯ, ᱟᱨ ᱱᱚᱰᱮ ᱟᱹᱰᱤ ᱜᱮ ᱵᱷᱮᱜᱟᱨ ᱜᱮᱭᱟ᱾ ᱯᱷᱟᱭᱱᱟᱞᱤ ᱜᱟᱛᱮ ᱠᱚ, 1 ᱜᱷᱚᱱᱴᱟ ᱣᱮᱴ ᱯᱚᱨᱮ ᱩᱵ ᱡᱩᱞᱩᱯ ᱨᱮᱱᱟᱜ ᱫᱟᱣ ᱤᱧ ᱧᱟᱢ ᱠᱮᱫᱟ᱾ ᱟᱹᱰᱤ ᱡᱟᱹᱥᱛᱤ ᱵᱷᱤᱲ ᱛᱟᱦᱮᱸ ᱠᱟᱱᱟ᱾ ᱪᱮᱫᱴᱟ? ᱛᱚ ᱭᱟᱨ ᱜᱟᱛᱮ ᱠᱚ, ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱤᱧ ᱩᱵ ᱠᱚ ᱜᱮᱫᱤᱧ ᱞᱟᱹᱜᱤᱫᱼᱟ᱾ ᱱᱤᱛᱚᱜ ᱪᱮᱫ ᱢᱚᱡᱽ ᱫᱩᱲᱩᱵ ᱟᱠᱟᱱᱟᱹᱧ ᱪᱮᱭᱟᱨ ᱨᱮ, ᱤᱧ ᱫᱩᱲᱩᱵ ᱟᱠᱟᱱᱟᱹᱧ ᱪᱮᱭᱟᱨ ᱨᱮ, ᱤᱧ ᱟᱫᱚ ᱱᱤᱛᱚᱜ ᱫᱚ ᱩᱵ ᱠᱚ ᱡᱩᱞᱩᱯᱤᱧ ᱞᱟᱹᱜᱤᱫᱼᱟ᱾ ᱟᱫᱚ ᱚᱠᱟ ᱞᱮᱠᱟᱱᱟᱜ ᱪᱷᱟᱸᱴ ᱤᱧ ᱦᱟᱛᱟᱣᱟ, ᱚᱱᱟ ᱧᱮᱞ ᱛᱟᱵᱚᱱ ᱯᱮ ᱦᱟᱸᱜ ᱠᱷᱟᱱ ᱵᱷᱤᱰᱤᱭᱳ ᱢᱩᱪᱟᱹᱫ ᱠᱟᱛᱮᱧ ᱫᱮᱠᱷᱟᱣ ᱟᱯᱮ ᱛᱟᱵᱚᱱᱟ᱾ ᱦᱮᱸ, ᱟᱫᱚ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱱᱟᱜ, ᱚᱠᱟ ᱞᱮᱠᱟᱱᱟᱜ ᱪᱷᱟᱸᱴ ᱠᱚ ᱮᱢᱟᱹᱧ ᱠᱟᱱᱟ, ᱚᱠᱟ ᱞᱮᱠᱟ ᱱᱟᱜ ᱤᱧ ᱡᱩᱞᱩᱯᱚᱜ ᱠᱟᱱᱟ, ᱦᱮᱸ ᱥᱮ᱾ ᱧᱮᱞ ᱛᱟᱵᱚᱱ ᱯᱮ ᱦᱟᱸᱜ ᱠᱷᱟᱱ ᱵᱷᱤᱰᱤᱭᱳ ᱢᱩᱪᱟᱹᱫ ᱠᱟᱛᱮ ᱟᱫᱚᱧ ᱫᱮᱠᱷᱟᱣ ᱟᱯᱮ ᱛᱟᱵᱚᱱᱟ᱾ ᱱᱤᱛᱚᱜ ᱩᱵ ᱡᱩᱞᱩᱯ ᱪᱟᱞᱟᱜ ᱠᱟᱱᱟ, ᱤᱧ ᱫᱚ ᱦᱟᱸᱜ ᱠᱷᱟᱱ ᱵᱟᱹᱧ ᱨᱮᱠᱚᱨᱰᱤᱝ ᱛᱟᱵᱚᱱᱟ, ᱦᱳᱭ ᱥᱮ᱾ মাচিস নিয়ে আসুন। মাচিস নাই। হ্যাঁ, মাচিস নিয়ে আনতে বলছিল যে। ᱚᱠᱟᱭ ᱱᱟᱭ? ᱩᱱᱤ ᱵᱟᱭᱨᱮ ᱪᱟᱞᱟᱣ ᱠᱟᱱᱟ᱾ ᱚᱠᱟᱭ ᱱᱟ? ᱵᱟᱭᱨᱮ ᱪᱟᱞᱟᱣ ᱠᱟᱱᱟ, ᱧᱮᱞᱮ ᱵᱤᱱ᱾ ᱱᱤᱛᱚᱜ ᱫᱚ ᱩᱵ ᱤᱧ ᱡᱩᱞᱩᱯᱚᱜ ᱞᱟᱹᱜᱤᱫ, ᱩᱵ ᱠᱚ ᱡᱩᱞᱩᱯᱤᱧ ᱞᱟᱹᱜᱤᱫ ᱤᱧ, ᱟᱨ ᱡᱟᱦᱟᱸᱭ ᱩᱵ ᱡᱩᱞᱩᱯᱤᱡ ᱢᱮᱱᱟᱭ, ᱩᱱᱤ ᱵᱟᱭᱨᱮ ᱠᱟᱹᱴᱤᱡ ᱥᱮᱱ ᱟᱠᱟᱱᱟ᱾ ᱟᱨ ᱱᱤᱛᱚᱜ ᱤᱧ ᱪᱮᱫ ᱞᱮᱠᱟ ᱦᱟᱸᱜ ᱤᱧ ᱡᱩᱞᱩᱯᱚᱜ ᱠᱟᱱᱟ, ᱧᱮᱞ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱦᱳᱭ ᱥᱮ᱾ ᱛᱚ ᱭᱟᱨ ᱜᱟᱛᱮ ᱠᱚ, ᱦᱚᱸᱜᱼᱚᱭ ᱯᱮ ᱧᱮᱞᱤᱧ ᱠᱟᱱᱟ, ᱦᱚᱸᱜᱼᱚ ᱱᱚᱝᱠᱟ ᱤᱧ ᱛᱟᱵᱚᱱ ᱡᱩᱞᱩᱯ ᱮᱱᱟ᱾ ᱟᱨ ᱱᱤᱛᱚᱜ ᱫᱚ ᱯᱩᱠᱷᱨᱤ ᱜᱷᱟᱴ ᱨᱮ ᱢᱮᱱᱟᱧᱟ, ᱯᱩᱠᱷᱨᱤ ᱜᱷᱟᱴ ᱨᱮ ᱦᱮᱡ ᱟᱠᱟᱱᱟ, ᱛᱩᱯᱩ ᱦᱩᱭᱩᱜᱼᱟ᱾ ᱩᱵ ᱠᱚ ᱡᱩᱞᱩᱯ ᱠᱟᱛᱮ ᱚᱲᱟᱜ ᱵᱚᱞᱚ ᱫᱚ ᱵᱟᱭ ᱴᱷᱤᱠᱟ, ᱮᱠᱟᱞᱛᱮ ᱛᱩᱯᱩ ᱠᱟᱛᱮ ᱚᱲᱟᱜ ᱵᱚᱞᱚ ᱫᱚ ᱴᱷᱤᱠᱟ᱾ ᱟᱫᱚ ᱤᱱᱟᱹᱛᱮ ᱱᱚᱰᱮ ᱯᱩᱠᱷᱨᱤ ᱯᱟᱲ ᱨᱤᱧ ᱦᱮᱡ ᱟᱠᱟᱱᱟ᱾ ᱟᱨ ᱱᱚᱰᱮ ᱜᱮ ᱟᱹᱛᱩ ᱦᱚᱲ ᱠᱚ ᱛᱩᱯᱩᱱ ᱜᱮᱭᱟ ᱠᱚ᱾ ᱟᱨ ᱱᱚᱣᱟ ᱠᱷᱚᱱ ᱦᱚᱸ ᱢᱟᱨᱟᱝ ᱯᱩᱠᱷᱨᱤ ᱢᱮᱱᱟᱜᱼᱟ, ᱚᱸᱰᱮ ᱫᱚ ᱦᱟᱸᱜ ᱠᱷᱟᱱ ᱦᱟᱹᱠᱩ ᱠᱚᱠᱚ ᱪᱟᱥᱮᱫ ᱠᱚᱣᱟ ᱥᱮ, ᱟᱫᱚ ᱦᱟᱹᱠᱩ ᱠᱚᱣᱟᱜ ᱢᱟᱱᱮ ᱠᱷᱟᱵᱟᱨ ᱠᱚᱠᱚ ᱮᱢᱟ ᱠᱚᱣᱟ, ᱚᱱᱟᱛᱮ ᱚᱸᱰᱮᱱᱟᱜ ᱟᱹᱰᱤ ᱡᱟᱹᱥᱛᱤ ᱫᱟᱜ ᱵᱟᱹᱲᱤᱡ ᱟᱠᱟᱱᱟ, ᱚᱸᱰᱮ ᱛᱩᱯᱩ ᱵᱟᱭ ᱜᱟᱱᱚᱜᱼᱟ᱾ ᱤᱱᱟᱹᱛᱮ ᱱᱚᱰᱮ ᱜᱮᱠᱚ ᱛᱩᱯᱩᱱ ᱜᱮᱭᱟ ᱡᱚᱛᱚ ᱦᱚᱲ᱾ ᱟᱨ ᱧᱮᱞᱮᱫ ᱛᱟᱵᱚᱱ ᱯᱮ, ᱱᱤᱛᱚᱜ ᱫᱚ ᱯᱩᱠᱷᱨᱤ ᱜᱷᱟᱴ ᱨᱮ ᱛᱩᱯᱩᱧ ᱦᱮᱡ ᱟᱠᱟᱱ ᱛᱟᱵᱚᱱᱟ᱾ ᱯᱮ ᱧᱮᱞ ᱫᱟᱲᱮᱭᱟᱜ ᱠᱟᱱᱟ, ᱱᱚᱰᱮ ᱜᱮᱠᱚ ᱛᱩᱯᱩᱱ ᱜᱮᱭᱟ ᱟᱹᱛᱩ ᱦᱚᱲ ᱠᱚ᱾ ᱟᱫᱚ ᱤᱧ ᱦᱚᱸ ᱛᱟᱵᱚ ᱛᱩᱯᱩ ᱜᱤᱧ ᱦᱮᱡ ᱟᱠᱟᱱᱟ᱾ ᱛᱩᱯᱩ ᱠᱟᱛᱮ ᱮᱠᱟᱞᱛᱮ ᱚᱲᱟᱜ ᱤᱧ ᱥᱮᱱᱚᱜᱼᱟ᱾ ᱢᱟ ᱮᱱᱠᱷᱟᱱ ᱜᱟᱛᱮ ᱠᱚ, ᱱᱤᱛᱚᱜ ᱫᱚᱧ ᱛᱩᱯᱩᱱ ᱛᱟᱵᱚ ᱞᱟᱹᱜᱤᱫᱼᱟ᱾ ᱟᱨ ᱯᱩᱨᱟᱹ ᱜᱷᱟᱴ ᱨᱮᱜᱮᱧ ᱦᱮᱡ ᱟᱠᱟᱱᱟ, ᱥᱟᱵᱚᱱ ᱰᱚᱰᱚ ᱡᱷᱚᱛᱚ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱱᱚᱜᱼᱚᱭ ᱪᱮᱫ ᱧᱮᱞ ᱯᱮ ᱜᱷᱟᱴ ᱠᱟᱱᱟ᱾ ᱟᱨ ᱛᱩᱯᱩ ᱞᱟᱹᱜᱤᱫ ᱤᱧ ᱟᱹᱰᱤ ᱡᱳᱨ ᱨᱮᱭᱟᱲ ᱵᱩᱡᱷᱟᱹᱜ ᱠᱟᱱᱟ᱾ ᱱᱚᱰᱮ ᱫᱚ ᱤᱧ ᱫᱚ ᱛᱤᱥ ᱦᱚᱸ ᱵᱟᱹᱧ ᱛᱩᱯᱩ ᱟᱠᱟᱱᱟ, ᱮᱱᱛᱮ ᱛᱮᱦᱮᱧ ᱜᱮ ᱛᱩᱯᱩᱱ ᱠᱟᱱᱟ᱾ ᱟᱨ ᱨᱮᱭᱟᱲ ᱫᱤᱱ ᱫᱚ ᱠᱳᱱᱳ ᱫᱤᱱ ᱤᱧ ᱫᱚ ᱯᱩᱠᱷᱨᱤ ᱨᱮᱜᱮ ᱵᱟᱹᱧ ᱛᱩᱯᱩ ᱵᱟᱲᱟ ᱟᱠᱟᱱᱟ᱾ ᱟᱫᱚ ᱦᱟᱱᱮ ᱠᱚᱞ ᱫᱟᱜ ᱛᱮᱜᱮᱧ ᱛᱩᱯᱩ ᱵᱟᱲᱟ ᱟᱠᱟᱱᱟ, ᱥᱟᱵᱢᱟᱨᱥᱟᱞ ᱛᱮ᱾ ᱟᱫᱚ ᱱᱚᱰᱮ ᱫᱚ ᱦᱟᱸᱜ ᱠᱷᱟᱱ ᱯᱩᱠᱷᱨᱤ ᱫᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ ᱚᱠᱟ ᱞᱮᱠᱟ ᱨᱮᱭᱟᱲ ᱜᱮ ᱵᱩᱡᱷᱟᱹᱜᱼᱟ᱾ ᱟᱨ ᱮᱱᱦᱚᱸ ᱛᱩᱯᱩ ᱦᱩᱭᱩᱜ ᱜᱮᱭᱟ ᱱᱚᱰᱮ ᱜᱮ᱾ ᱛᱮᱦᱮᱧ ᱫᱚ ᱰᱩᱵᱩᱡ ᱠᱟᱛᱮᱧ ᱛᱩᱯᱩᱱᱟ, ᱦᱮᱸ ᱥᱮ᱾ ᱤᱱᱟᱹᱛᱮ ᱱᱚᱜᱼᱚᱭ ᱯᱩᱠᱷᱨᱤ ᱜᱷᱟᱴ ᱨᱮᱧ ᱦᱮᱡ ᱟᱠᱟᱱᱟ᱾ ᱟᱨ ᱨᱮᱭᱟᱲ ᱵᱩᱡᱷᱟᱹᱜᱼᱟ ᱟᱹᱰᱤ ᱥᱚᱠᱛᱚ, ᱚᱱᱟ ᱫᱚ ᱞᱟᱦᱟ ᱛᱮᱜᱮᱧ ᱵᱟᱲᱟᱭᱟ᱾ ᱦᱮᱸ, ᱚᱱᱟ ᱫᱚᱧ ᱠᱚᱱᱯᱷᱟᱨᱢ ᱧᱚᱜ ᱠᱟᱱᱟ ᱡᱮ ᱨᱮᱭᱟᱲ ᱫᱚ ᱟᱹᱰᱤ ᱥᱚᱠᱛᱚ ᱨᱮᱭᱟᱲᱤᱧᱟ᱾ ᱢᱮᱱᱠᱷᱟᱱ ᱮᱱᱦᱚᱸ ᱡᱚᱠᱷᱚᱱ ᱯᱩᱠᱷᱨᱤ ᱜᱷᱟᱴ ᱦᱮᱡ ᱦᱩᱭ ᱟᱠᱟᱱᱟ, ᱛᱩᱯᱩ ᱦᱩᱭᱩᱜᱼᱟ᱾ ᱟᱹᱰᱤ ᱫᱤᱱ ᱯᱚᱨᱮ ᱯᱩᱠᱷᱨᱤ ᱨᱤᱧ ᱛᱩᱯᱩᱱ ᱠᱟᱱ ᱛᱟᱵᱚᱱᱟ᱾ ᱟᱨ ᱛᱩᱯᱩ ᱦᱩᱭᱩᱜᱼᱟ, ᱧᱮᱞ ᱛᱟᱵᱚᱱ ᱯᱮ ᱦᱟᱸᱜ ᱛᱩᱯᱩ᱾ ᱛᱚ ᱧᱮᱞ ᱯᱮ ᱛᱟᱵᱚᱱ ᱜᱟᱛᱮ ᱠᱚ, ᱛᱩᱯᱩ ᱦᱤᱡᱩᱜ ᱜᱮ ᱟᱬᱜᱚᱱ ᱠᱟᱱᱟ ᱯᱩᱠᱷᱨᱤ ᱨᱮ᱾ ᱯᱩᱠᱷᱨᱤ ᱨᱮ ᱫᱷᱤᱨᱤ ᱠᱚ ᱢᱮᱱᱟᱜᱼᱟ ᱥᱮ ᱵᱟᱝ ᱢᱟᱞᱩᱢᱚᱜ ᱠᱟᱱᱟ, ᱚᱠᱟ ᱠᱚᱨᱮ ᱪᱮᱫ ᱫᱷᱤᱨᱤ ᱢᱮᱱᱟᱜᱼᱟ, ᱛᱤᱱ ᱢᱟᱨᱟᱝ ᱟᱜ ᱫᱷᱤᱨᱤ ᱢᱮᱱᱟᱜᱼᱟ᱾ ᱤᱧ ᱫᱚ ᱱᱚᱰᱮ ᱵᱟᱹᱧ ᱛᱩᱯᱩ ᱵᱟᱲᱟ ᱟᱠᱟᱱᱟ᱾ ᱟᱹᱰᱤ ᱥᱚᱠᱛᱚ ᱨᱮᱭᱟᱲ ᱠᱟᱱᱟ᱾ ᱟᱨ ᱚᱱᱛᱮ ᱠᱷᱚᱱᱟᱜ ᱥᱤᱫᱷᱟᱹ ᱩᱛᱛᱚᱨ ᱥᱮᱫ ᱠᱷᱚᱱᱟᱜ ᱥᱤᱫᱷᱟᱹ ᱦᱚᱭᱮᱜᱼᱟ ᱥᱮ, ᱟᱹᱰᱤ ᱡᱳᱨ ᱨᱮᱭᱟᱲ ᱠᱟᱱᱟ᱾ ᱟᱨ ᱱᱚᱣᱟ ᱫᱟᱜ ᱵᱚᱨᱚᱯᱷ ᱠᱷᱚᱱ ᱦᱚᱸ ᱨᱮᱭᱟᱲᱟ᱾ ᱠᱚᱴᱷᱤᱱ ᱡᱳᱨ ᱨᱮᱭᱟᱲ ᱠᱟᱱᱟ, ᱠᱚᱴᱷᱤᱱ ᱡᱳᱨ᱾ ᱞᱟᱹᱭᱛᱮ ᱵᱟᱹᱧ ᱵᱩᱡᱷᱟᱹᱣ ᱫᱟᱲᱮᱭᱟᱜ ᱯᱮᱭᱟ, ᱱᱩᱱᱟᱹᱜ ᱡᱳᱨ ᱨᱮᱭᱟᱲᱤᱧ ᱠᱟᱱᱟ᱾ ᱜᱟᱛᱮ ᱠᱚ, ᱯᱷᱟᱭᱱᱟᱞᱤ ᱚᱲᱟᱜ ᱤᱧ ᱦᱮᱡ ᱟᱠᱟᱱᱟ᱾ ᱛᱩᱯᱩ ᱵᱟᱲᱟ ᱠᱟᱛᱮ ᱱᱚᱜᱼᱚᱭ ᱡᱟᱢᱟ ᱠᱚᱧ ᱦᱚᱨᱚᱜ ᱨᱮᱰᱤ ᱠᱟᱱᱟ᱾ ᱟᱨ ᱵᱟᱹᱦᱩ ᱫᱚ ᱮᱠᱷᱚᱱ ᱟᱹᱣᱨᱤ ᱧᱮᱞᱤᱧᱟᱭ ᱪᱮᱫ ᱞᱮᱠᱟ ᱩᱵ ᱤᱧ ᱡᱩᱞᱩᱯ ᱟᱠᱟᱱᱟ᱾ ᱩᱱᱤ ᱜᱮᱵᱚᱱ ᱠᱩᱞᱤ ᱧᱚᱜᱮᱭᱟ ᱦᱟᱸᱜ ᱪᱮᱫ ᱞᱮᱠᱟ ᱧᱮᱞᱚᱜ ᱠᱟᱱᱟ, ᱚᱱᱟ ᱵᱚᱱ ᱠᱩᱞᱤᱭᱟ᱾ ᱩᱱᱤ ᱴᱷᱮᱱ ᱠᱷᱚᱱᱟᱜ ᱠᱟᱹᱴᱤᱡ ᱠᱚᱢᱮᱱᱴ ᱟᱸᱡᱚᱢ ᱯᱮ ᱪᱮᱫ ᱞᱮᱠᱟᱧ ᱡᱩᱞᱩᱯ ᱟᱠᱟᱱᱟ᱾ ᱧᱮᱞᱮ ᱯᱮ ᱛᱟᱵᱚᱱ, ᱱᱤᱛᱚᱜ ᱫᱚ ᱟᱹᱰᱤ ᱡᱳᱨ ᱨᱚᱜ ᱱᱟᱹᱠᱤᱡ ᱮ ᱮᱦᱚᱵ ᱟᱠᱟᱫᱟ᱾ ᱟᱢ ᱛᱟᱵᱚᱱ ᱞᱟᱹᱭ ᱢᱮ, ᱤᱧᱟᱹᱜ ᱩᱵ ᱡᱩᱞᱩᱯ ᱪᱮᱫ ᱞᱮᱠᱟ ᱦᱩᱭ ᱟᱠᱟᱱᱟ, ᱠᱩᱥᱤᱭᱟᱜ ᱠᱟᱱᱟᱢ ᱥᱮ ᱵᱟᱝ? ᱱᱚᱛᱮ ᱟᱡ ᱠᱚᱭᱚᱜ, ᱤᱧᱟᱹᱜ ᱩᱵ ᱡᱩᱞᱩᱯ ᱧᱮᱞ, ᱪᱮᱫ ᱞᱮᱠᱟᱧ ᱩᱵ ᱡᱩᱞᱩᱯ, ᱢᱟᱱᱮ ᱪᱮᱫ ᱞᱮᱠᱟ ᱧᱮᱞᱚᱜ ᱠᱟᱱ ᱛᱤᱧᱟᱹ? ᱪᱷᱟᱯᱨᱤ ᱞᱮᱠᱟᱢ ᱧᱮᱞᱚᱜ ᱠᱟᱱᱟ᱾ ᱦᱮᱸ? ᱵᱟᱢ ᱠᱟᱛᱷᱟ ᱵᱟᱠᱷᱟᱡ ᱫᱚ ᱪᱮᱫ? ᱛᱚ ᱜᱟᱛᱮ ᱠᱚ, ᱤᱧᱟᱹᱜ ᱩᱵ ᱡᱩᱞᱩᱯ ᱫᱚ ᱪᱮᱛᱟ ᱪᱷᱟᱯᱨᱤ ᱞᱮᱠᱟᱧ ᱡᱩᱞᱩᱯ ᱦᱮᱡ ᱟᱠᱟᱱᱟ᱾ ᱢᱟ ᱱᱩᱭ ᱪᱮᱫ ᱞᱟᱹᱭᱟ? ᱱᱚᱣᱟ ᱫᱚ ᱜᱮ ᱵᱟᱹᱱᱩᱜᱼᱟ᱾ ᱚᱱᱠᱟ ᱱᱮᱛᱟᱨ ᱡᱩᱜᱽ ᱜᱮ ᱱᱚᱝᱠᱟ ᱠᱚ ᱡᱩᱞᱩᱯᱚᱜ ᱠᱟᱱᱟ, ᱥᱟᱭᱤᱰ ᱥᱟᱭᱤᱰ ᱛᱮᱫᱚ ᱢᱟᱱᱮ ᱠᱷᱟᱴᱚ ᱠᱷᱟᱴᱚ, ᱛᱟᱞᱟ ᱨᱮᱫᱚ ᱠᱟᱹᱴᱤᱡ ᱡᱷᱟᱹᱞ ᱡᱷᱟᱹᱞ᱾ ᱟᱫᱚ ᱱᱚᱣᱟ ᱫᱚ ᱪᱷᱟᱯᱨᱤ ᱢᱟᱱᱮ ᱥᱴᱟᱭᱤᱞ ᱫᱚ ᱵᱟᱝ ᱠᱟᱱᱟ᱾ ᱵᱟᱹᱦᱩ ᱞᱟᱹᱭ ᱛᱟᱵᱚᱱᱟ ᱪᱮᱛᱟ ᱪᱷᱟᱯᱨᱤ ᱞᱮᱠᱟᱧ ᱡᱩᱞᱩᱯ ᱦᱮᱡ ᱟᱠᱟᱱᱟ, ᱱᱚᱣᱟ ᱫᱚ ᱪᱷᱟᱯᱨᱤ ᱥᱴᱟᱭᱤᱞ ᱫᱚ ᱵᱟᱝ ᱠᱟᱱᱟ᱾ ᱟᱫᱚ ᱢᱟᱭᱟ ᱪᱷᱟᱯᱨᱤ ᱞᱮᱠᱟ ᱧᱮᱞᱚᱜ ᱠᱟᱱᱟ᱾ ᱜᱟᱛᱮ ᱠᱚ, ᱤᱧᱟᱹᱜ ᱧᱩᱛᱩᱢ ᱦᱚᱸ ᱪᱷᱟᱯᱨᱤ ᱞᱤᱥᱴ ᱨᱮ ᱨᱟᱠᱟᱵ ᱟᱠᱟᱱᱟ᱾ ᱛᱚ ᱪᱮᱫ ᱤᱧ ᱞᱟᱹᱭ ᱟᱯᱮᱭᱟ, ᱤᱧ ᱦᱚᱸ ᱪᱷᱟᱯᱨᱤᱧ ᱦᱩᱭ ᱟᱠᱟᱱ ᱛᱟᱵᱚᱱᱟ ᱢᱤᱫᱴᱟᱝ ᱛᱮᱦᱮᱧ ᱠᱷᱚᱱᱟᱜ᱾ ᱤᱧ ᱦᱚᱸ ᱛᱟᱵᱚᱱ ᱪᱷᱟᱯᱨᱤᱭᱟᱜ ᱞᱤᱥᱴ ᱨᱮ ᱧᱩᱛᱩᱢ ᱪᱟᱞᱟᱣ ᱟᱠᱟᱱ ᱛᱤᱧᱟ, ᱦᱮᱸ ᱥᱮ᱾ ᱛᱚ ᱢᱟ ᱮᱱᱠᱷᱟᱱ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱮᱠᱟᱞ ᱡᱚᱨᱩᱨ ᱛᱟᱵᱚᱱᱟ᱾ ᱟᱨ ᱡᱷᱚᱛᱚ ᱠᱚᱛᱮ ᱱᱚᱣᱟ ᱪᱮᱱᱮᱞ ᱥᱟᱯᱳᱨᱴ ᱮᱢᱟᱜ ᱛᱟᱵᱚᱱ ᱯᱮ᱾ ᱟᱨ ᱵᱷᱤᱰᱤᱭᱳ ᱚᱠᱟ ᱞᱮᱠᱟ ᱦᱩᱭᱮᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱮᱫ ᱠᱚ ᱞᱟᱹᱭᱟ, ᱥᱮᱭᱟᱨ ᱯᱮ ᱛᱟᱵᱚᱱ ᱯᱮ, ᱜᱟᱛᱮ ᱠᱚ ᱥᱟᱞᱟᱜ ᱥᱮᱭᱟᱨ ᱛᱟᱵᱚᱱ ᱯᱮ᱾ ᱟᱨ ᱠᱚᱢᱮᱱᱴ ᱦᱚᱸ ᱚᱞ ᱛᱚᱠᱟ ᱛᱟᱵᱚᱱ ᱯᱮ᱾ ᱟᱨ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱢᱩᱪᱟᱹᱫ ᱠᱟᱜ ᱠᱟᱱᱟ᱾ ᱫᱟᱠᱟ ᱠᱚ ᱱᱟᱜ ᱟᱹᱣᱨᱤᱧ ᱡᱚᱢᱟ, ᱫᱟᱠᱟ ᱠᱚᱧ ᱡᱚᱢᱟ ᱱᱟᱜ᱾ ᱟᱨ ᱦᱤᱡᱩᱜ ᱠᱟᱱ ᱵᱷᱤᱰᱤᱭᱳ ᱞᱟᱹᱜᱤᱫ ᱛᱮ ᱛᱟᱺᱜᱤ ᱨᱮ ᱛᱟᱦᱮᱱ ᱛᱟᱵᱚᱱ ᱯᱮ, ᱪᱮᱱᱮᱞ ᱥᱟᱵᱥᱠᱨᱟᱭᱤᱵ ᱫᱚᱦᱚ ᱠᱟᱜ ᱯᱮ᱾ ᱢᱟ ᱮᱱᱠᱷᱟᱱ ᱥᱟᱱᱟᱢ ᱠᱚ ᱡᱚᱦᱟᱨ, ᱵᱷᱤᱰᱤᱭᱳ ᱫᱚ ᱱᱚᱰᱮ ᱜᱮ ᱛᱟᱵᱚᱱᱤᱧ ᱢᱩᱪᱟᱹᱫ ᱮᱫᱟ᱾